ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱟᱨ ᱥᱟᱱᱟᱢ ᱠᱚᱴᱷᱮᱱ ᱜᱮ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱢᱟᱱᱮ ᱠᱤᱪᱷᱩ ᱢᱟᱱᱮ ᱯᱟᱹᱦᱤᱞᱤᱧ ᱚᱞ ᱞᱟᱜ ᱛᱟᱦᱮᱸᱫ 2019-20 ᱥᱮᱫ, ᱠᱤᱪᱷᱩ ᱢᱟᱱᱮ ᱚᱱᱠᱟ ᱞᱮᱠᱟᱱᱟᱜ ᱵᱚᱸᱜᱟ ᱵᱩᱨᱩ ᱠᱚ ᱱᱤᱭᱮᱧ ᱚᱞ ᱞᱟᱜ ᱛᱟᱦᱮᱸᱫ, ᱢᱟᱱᱮ ᱚᱱᱠᱟ ᱞᱮᱠᱟᱱᱟᱜ ᱪᱮᱫ ᱠᱚ ᱢᱮᱱᱟ, ᱥᱩᱞᱩᱠ ᱪᱮᱫ ᱠᱚ ᱢᱮᱱᱟ, ᱚᱱᱠᱟ ᱞᱮᱠᱟᱱᱟᱜ ᱚᱞ ᱞᱟᱜ ᱛᱟᱦᱮᱸᱫ ᱤᱧ᱾ ᱛᱚ ᱚᱱᱟᱜᱤᱧ ᱟᱸᱡᱚᱢ ᱟᱵᱚᱱ ᱛᱟᱵᱚᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, 2019, 2/8/2019 ᱥᱟᱞ ᱨᱮᱧ ᱚᱞ ᱞᱟᱜ ᱛᱟᱦᱮᱸᱫ, 19, ᱟᱨ ᱱᱚᱣᱟ ᱫᱷᱟᱨᱮ ᱢᱮᱱᱟᱜᱼᱟ 2020, 2020᱾ ᱛᱚ 2019-20 ᱥᱟᱞ ᱨᱮᱧ ᱚᱞ ᱞᱟᱜ ᱛᱟᱦᱮᱸᱫ ᱱᱚᱣᱟ᱾ ᱛᱚᱠᱷᱚᱱ ᱫᱚ ᱟᱨ ᱱᱟᱭᱠᱮ ᱵᱟᱵᱟ ᱥᱟᱞᱟᱜ ᱫᱚ ᱧᱟᱯᱟᱢ ᱦᱩᱭ ᱠᱟᱱᱟ 2024 ᱨᱮ, 2024 ᱨᱮ ᱱᱟᱭᱠᱮ ᱵᱟᱵᱟ ᱥᱟᱞᱟᱜ ᱧᱟᱯᱟᱢ ᱦᱩᱭᱱᱟ᱾ ᱛᱚ ᱪᱚᱞᱚ ᱛᱟᱦᱚᱞᱮ ᱪᱮᱫ ᱠᱚᱧ ᱚᱞ ᱞᱟᱜ ᱛᱟᱦᱮᱸ ᱚᱱᱟ ᱠᱚᱵᱚᱱ ᱟᱸᱡᱚᱢ ᱞᱮᱜᱮ᱾ ᱫᱩᱱᱤᱭᱟᱹ ᱨᱮᱱ ᱥᱟᱱᱟᱢ ᱠᱷᱮᱨᱣᱟᱞ ᱢᱟᱹᱱᱢᱤ ᱢᱟᱨᱟᱝ ᱵᱩᱨᱩ ᱦᱤᱲᱤᱧᱮ ᱠᱟᱱᱟ ᱵᱚᱱ᱾ ᱚᱱᱟᱛᱮ ᱟᱵᱚ ᱱᱤᱛᱚᱜ ᱦᱚᱸ ᱫᱩᱠ ᱨᱮ ᱢᱮᱱᱟᱜ ᱵᱚᱱ᱾ ᱡᱮ ᱦᱤᱞᱳᱜ ᱜᱚᱴᱟ ᱫᱤᱥᱚᱢ ᱛᱮ ᱟᱵᱚ ᱢᱟᱨᱟᱝ ᱵᱩᱨᱩ ᱵᱚᱱ ᱫᱮᱵᱟ ᱥᱮᱵᱟᱭᱮᱭᱟ, ᱩᱱ ᱦᱤᱞᱳᱜ ᱜᱮ ᱟᱵᱚᱨᱮᱱ ᱟᱥᱚᱞ ᱢᱟᱹᱱᱢᱤ ᱩᱨᱩᱢ ᱚᱛᱟᱭᱟᱭ᱾ ᱢᱟᱨᱟᱝ ᱵᱩᱨᱩ ᱫᱮᱵᱟ ᱥᱮᱵᱟ ᱛᱮ ᱠᱷᱩᱥᱤ ᱦᱚᱪᱚᱭᱮᱭᱟᱵᱚᱱ, ᱛᱚᱵᱮ ᱛᱚᱵᱚᱱ ᱧᱟᱢ ᱟᱵᱚᱣᱟᱜ ᱦᱚᱠ ᱟᱹᱭᱫᱟᱹᱨ ᱟᱨ ᱟᱵᱚᱣᱟᱜ ᱫᱤᱥᱚᱢ ᱨᱮ ᱟᱵᱚ ᱜᱮᱵᱚᱱ ᱨᱟᱡᱽ᱾ ᱟᱹᱨᱩ ᱯᱷᱮᱨᱟᱣ ᱟᱵᱚᱱ ᱫᱩᱱᱤᱭᱟᱹ ᱫᱷᱟᱹᱨᱛᱤ, ᱫᱷᱟᱹᱨᱛᱤ ᱟᱭᱳ ᱫᱮᱵᱚᱱ ᱥᱟᱡᱽ᱾ ᱚᱱᱠᱟ ᱞᱮᱠᱟᱱᱟᱜ ᱚᱞ ᱦᱩᱭ ᱠᱟᱱ ᱛᱟᱦᱮᱸᱫ᱾ ᱵᱚᱸᱜᱟ ᱵᱩᱨᱩ ᱦᱚᱛᱮᱛᱮ ᱟᱵᱚ ᱢᱟᱹᱱᱢᱤ, ᱟᱵᱚ ᱞᱟᱹᱜᱤᱫ ᱛᱮ ᱱᱚᱣᱟ ᱫᱷᱟᱹᱨᱛᱤ, ᱫᱤᱥᱚᱢ ᱦᱚᱲᱛᱮ ᱢᱟᱨᱟᱝ ᱵᱩᱨᱩ ᱵᱚᱱ ᱫᱮᱵᱟ ᱥᱮᱵᱟᱭᱮ ᱛᱮ ᱫᱮᱵᱚ ᱟᱵᱚᱣᱟᱜ ᱢᱚᱱᱮ ᱵᱚᱱ ᱵᱷᱟᱹᱨᱛᱤ᱾ ᱟᱵᱚᱣᱟᱜ ᱨᱚᱲ ᱫᱚ ᱵᱚᱸᱜᱟ ᱟᱲᱟᱝ ᱠᱟᱱᱟ᱾ ᱰᱚᱵᱚᱜ ᱡᱚᱦᱟᱨ, ᱮᱱᱮᱡ ᱥᱮᱨᱮᱧ ᱡᱚᱛᱚ ᱠᱷᱚᱱ ᱛᱟᱵᱚᱱ ᱥᱚᱨᱮᱥ᱾ ᱥᱟᱹᱨᱤ ᱜᱮᱛᱟ ᱵᱚᱱᱟ ᱨᱚᱲ ᱞᱟᱸᱫᱟ, ᱫᱷᱚᱨᱚᱢ ᱦᱚᱸ ᱛᱟᱵᱚᱱ ᱥᱟᱹᱨᱤ ᱥᱚᱨᱮᱥ᱾ ᱡᱟᱦᱟᱸᱭ ᱞᱟᱹᱜᱤᱫ ᱫᱩᱱᱤᱭᱟᱹ ᱫᱷᱟᱹᱨᱛᱤ, ᱩᱱᱤ ᱜᱮᱵᱚᱱ ᱦᱤᱲᱤᱧᱮ ᱠᱟᱱ᱾ ᱟᱢ ᱦᱚᱲ ᱠᱟᱱᱟᱢ ᱥᱮ ᱡᱟᱱᱣᱟᱨ, ᱟᱢᱟᱜ ᱫᱷᱚᱨᱚᱢ ᱨᱮᱜᱮ ᱩᱯᱨᱩᱢ ᱛᱟᱢ᱾ ᱵᱚᱪᱷᱚᱨ ᱨᱮ ᱢᱤᱫ ᱫᱷᱟᱣ ᱥᱟᱹᱨᱤ ᱥᱚᱨᱦᱟᱭ ᱟᱨ ᱵᱟᱦᱟ ᱯᱚᱨᱚᱵᱽ ᱟᱢ ᱫᱚ ᱢᱟᱥᱮᱢ ᱢᱟᱱᱟᱣᱟ᱾ ᱫᱷᱚᱨᱚᱢ ᱟᱢᱟᱜ ᱥᱟᱹᱨᱤ ᱵᱷᱟᱵᱽᱛᱮᱢ ᱢᱟᱱᱟᱣ ᱞᱮᱨᱮ, ᱥᱟᱹᱨᱤ ᱫᱷᱚᱨᱚᱢ ᱠᱷᱮᱨᱣᱟᱞ ᱢᱮᱱᱛᱮᱢ ᱢᱟᱱᱟᱜᱼᱟ᱾ ᱟᱢᱟᱜ ᱠᱟᱹᱢᱤ ᱩᱨᱩᱢ ᱛᱟᱢ, ᱟᱢᱟᱜ ᱫᱷᱚᱨᱚᱢ ᱩᱨᱩᱢ ᱛᱟᱢ, ᱡᱟᱦᱮᱨ ᱵᱚᱸᱜᱟ ᱵᱩᱨᱩ ᱫᱮᱵᱟ ᱥᱮᱵᱟ ᱠᱚᱨᱮ ᱥᱮ ᱥᱩᱠ ᱨᱮ ᱟᱢᱮᱢ ᱛᱟᱦᱮᱱᱟᱢ᱾ ᱫᱷᱚᱨᱚᱢ ᱨᱮᱜᱮ ᱢᱟᱹᱱ ᱢᱟᱱᱚᱛ, ᱫᱷᱚᱨᱚᱢ ᱨᱮᱜᱮ ᱵᱚᱸᱜᱟ ᱵᱩᱨᱩ᱾ ᱫᱷᱚᱨᱚᱢ ᱟᱢᱟᱜ ᱮᱢ ᱵᱟᱹᱜᱤ ᱞᱮᱠᱷᱟᱱ ᱫᱩᱱᱤᱭᱟᱹ ᱨᱮ ᱵᱟᱝ ᱛᱟᱦᱮᱱ ᱛᱟᱢᱟ ᱟᱢᱟᱜ ᱩᱯᱨᱩᱢ᱾ ᱫᱩᱠ ᱵᱚᱫᱱᱟᱢ ᱥᱟᱦᱟᱭ ᱛᱟᱢ, ᱢᱟᱨᱟᱝ ᱵᱩᱨᱩ ᱟᱢᱮ ᱠᱚᱭᱚᱜ ᱠᱟᱜ ᱢᱮ᱾ ᱫᱤᱥᱚᱢ ᱞᱟᱹᱜᱤᱫ ᱢᱟᱨᱟᱝ ᱵᱷᱟᱜᱮ ᱠᱤᱪᱷᱩ ᱠᱚᱨᱟᱣ ᱦᱚᱫ ᱢᱮ᱾ ᱫᱤᱥᱚᱢ ᱟᱢᱮ ᱠᱚᱭᱚᱜ ᱠᱟᱜ ᱢᱮ᱾ ᱦᱚᱲᱟᱜ ᱠᱟᱛᱷᱟᱢ ᱩᱭᱦᱟᱹᱨ ᱞᱮᱨᱮ, ᱵᱚᱸᱜᱟ ᱵᱩᱨᱩ ᱟᱢᱟᱜ ᱠᱟᱛᱷᱟ ᱠᱚ ᱩᱭᱦᱟᱹᱨ ᱛᱟᱢ᱾ ᱟᱨ ᱦᱚᱲᱟᱜ ᱵᱤᱥᱥᱟᱹᱥᱮᱢ ᱪᱟᱵᱟᱭ ᱞᱮᱨᱮ, ᱥᱟᱦᱟᱡᱽᱡᱚ ᱜᱮ ᱪᱚ ᱵᱟᱢ ᱧᱟᱢ᱾ ᱟᱨ ᱵᱚᱸᱜᱟ ᱵᱩᱨᱩ ᱠᱚ ᱟᱹᱲᱤᱥᱟᱢ, ᱟᱨ ᱵᱚᱸᱜᱟ ᱵᱩᱨᱩ ᱠᱚ ᱟᱹᱲᱤᱥᱟᱢ ᱠᱷᱟᱱ ᱥᱩᱠ ᱜᱮ ᱪᱚ ᱵᱟᱢ ᱧᱟᱢ᱾ ᱛᱤᱱᱟᱹᱜ ᱮᱢ ᱯᱩᱨᱱᱚᱭ ᱞᱮᱨᱮ, ᱧᱟᱢᱟᱢ ᱢᱟᱹᱱᱢᱤ ᱡᱚᱱᱚᱢ᱾ ᱫᱤᱥᱚᱢ ᱨᱮᱱ ᱦᱚᱲ ᱞᱟᱹᱜᱤᱫ, ᱫᱤᱥᱚᱢ ᱞᱟᱹᱜᱤᱫ ᱡᱟᱦᱟᱱᱟᱜ ᱵᱷᱟᱜᱮ ᱠᱤᱪᱷᱩ ᱠᱚᱨᱟᱣ ᱦᱚᱴᱚ ᱠᱟᱜ ᱢᱮ᱾ ᱢᱟᱹᱱ ᱟᱛᱮ ᱢᱟᱱᱟᱣ ᱛᱟᱢ ᱟᱢᱟᱜ ᱫᱷᱚᱨᱚᱢ᱾ ᱢᱟᱨᱟᱝ ᱵᱩᱨᱩᱢ ᱫᱮᱵᱟ ᱥᱮᱵᱟᱢ ᱵᱟᱹᱜᱤ ᱞᱮᱨᱮ, ᱪᱟᱵᱟᱜ ᱛᱟᱢᱟ ᱥᱩᱠ᱾ ᱟᱨ ᱟᱭᱳ ᱵᱟᱵᱟᱢ ᱨᱟᱹᱜᱤ ᱟᱹᱲᱤᱥ ᱥᱟᱹᱠᱤᱱ ᱞᱮᱨᱮ, ᱜᱚᱡ ᱠᱟᱛᱮ ᱦᱚᱸ ᱛᱟᱦᱮᱱ ᱟᱢᱟᱜ ᱫᱩᱠ᱾ ᱱᱤᱡᱮᱨ ᱡᱟᱱᱟᱢ ᱟᱭᱳ ᱵᱟᱵᱟ ᱡᱮᱣᱮᱫ ᱵᱚᱸᱜᱟᱢ ᱨᱟᱹᱜᱤ ᱟᱹᱠᱤᱱ ᱠᱟᱱᱟ, ᱟᱨ ᱡᱟᱦᱟᱸᱭ ᱞᱟᱹᱜᱤᱫ ᱫᱩᱱᱤᱭᱟᱹ ᱫᱷᱟᱹᱨᱛᱤ ᱟᱨ ᱡᱟᱦᱟᱸᱭ ᱞᱟᱹᱜᱤᱫ ᱟᱵᱚ ᱢᱟᱹᱱᱢᱤ ᱢᱟᱨᱟᱝ ᱵᱩᱨᱩ ᱜᱮᱵᱚᱱ ᱦᱤᱲᱤᱧᱮ ᱠᱟᱱᱟ᱾